ᱱᱚᱣᱟ ᱢᱟ ᱦᱮᱸᱥᱟᱜ ᱥᱟᱠᱟᱢ ᱞᱮᱠᱟ ᱧᱮᱞᱚᱜ ᱠᱟᱱᱟ ᱥᱮ? ᱦᱮᱸ, ᱮᱱᱠᱟ ᱜᱮᱞᱮ ᱞᱚᱜᱟ᱾ ᱦᱮᱸᱥᱟᱜ ᱥᱟᱠᱟᱢ ᱞᱮᱠᱟ ᱧᱮᱞᱚᱜ ᱠᱟᱱᱟ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱱᱟᱦᱟᱜ ᱛᱟᱹᱨᱤᱠᱷ ᱫᱚ ᱦᱩᱭᱩᱜ ᱠᱟᱱᱟ 22 ᱯᱷᱮᱵᱽᱨᱩᱣᱟᱨᱤ 2025᱾ ᱟᱨ ᱛᱮᱦᱮᱧ ᱫᱚ ᱱᱟᱦᱟᱜ ᱢᱮᱱᱟᱜ ᱞᱮᱭᱟ ᱨᱟᱩᱨᱠᱮᱞᱟ ᱨᱮ᱾ ᱱᱚᱛᱮ ᱨᱮ ᱛᱟᱵᱚᱱ ᱡᱚᱦᱟᱨ ᱜᱮ᱾ ᱥᱤᱵᱱᱟᱛᱷ ᱵᱟᱹᱵᱩ, ᱟᱠᱚ ᱥᱮᱫ ᱱᱟᱦᱟᱜ ᱞᱮ ᱦᱮᱡ ᱟᱠᱟᱱᱟ᱾ ᱮᱱᱟᱝ ᱠᱷᱚᱱᱟᱜ ᱴᱨᱤᱴᱢᱮᱱᱴ ᱮᱫ ᱞᱤᱧᱟ ᱟᱹᱰᱤ ᱱᱟᱯᱟᱭ ᱜᱮ, ᱦᱮᱸ ᱪᱮ? ᱴᱷᱤᱠ ᱜᱮᱭᱟ᱾ ᱟᱨ ᱛᱟᱵᱚᱱ ᱱᱟᱦᱟᱜ ᱱᱤᱛᱚᱜ ᱚᱱᱛᱮ ᱵᱟᱡᱟᱨ ᱥᱮᱱ ᱠᱟᱹᱴᱤᱡ ᱞᱮ ᱫᱟᱬᱟ ᱵᱟᱲᱟ ᱟᱹᱜᱩᱭ ᱞᱟᱹᱜᱤᱫ ᱱᱟᱦᱟᱜ, ᱯᱮᱲᱟ ᱚᱲᱟᱜ ᱥᱮᱱ᱾ ᱱᱚᱛᱮ ᱨᱮ ᱵᱤᱡᱚᱭ ᱫᱟᱭ ᱩᱰᱩᱠ ᱮᱱᱟ᱾ ᱱᱚᱛᱮ ᱨᱮ ᱛᱟᱵᱚᱱ ᱥᱟᱨ ᱛᱟᱵᱚᱱ᱾ ᱟᱵᱚ ᱫᱚ ᱵᱷᱤᱛᱨᱤ ᱛᱮᱵᱚᱱ ᱵᱚᱞᱚᱱ ᱠᱟᱱᱟ, ᱠᱟᱹᱴᱤᱡ ᱵᱚᱱ ᱤᱭᱟᱹ ᱱᱟ, ᱜᱤᱛᱤᱡ ᱡᱤᱨᱟᱹᱣ ᱧᱚᱜᱚᱜ ᱟᱵᱚᱱ᱾ ᱦᱳᱭ, ᱜᱨᱤᱱ ᱨᱩᱢ ᱨᱮ ᱱᱟᱦᱟᱜ᱾ ᱜᱨᱤᱱ ᱨᱮᱵᱚᱱ ᱜᱤᱛᱤᱡ ᱡᱤᱨᱟᱹᱣ ᱧᱚᱜᱚᱜᱼᱟ, ᱛᱟᱨᱯᱚᱨᱮ ᱵᱟᱹᱛᱤ ᱢᱟ ᱱᱟᱦᱟᱜ ᱵᱚᱱ ᱪᱟᱹᱞᱩ ᱟᱠᱟᱫᱼᱟ, ᱵᱟᱹᱛᱤ ᱪᱟᱹᱞᱩ ᱟᱠᱟᱱ, ᱛᱟᱨᱯᱚᱨᱮ ᱟᱵᱚᱣᱟᱜ ᱥᱤᱱ ᱛᱟᱵᱚᱱ ᱛᱟᱦᱮᱸ ᱠᱟᱱᱟ, ᱚᱱᱟ ᱨᱮᱱᱟᱜ ᱦᱟᱹᱵᱤᱞᱫᱟᱨ, ᱤᱱᱟᱹ ᱯᱚᱨᱮ ᱫᱚ ᱨᱟᱭᱵᱟᱨ ᱦᱟᱲᱟᱢ᱾ ᱢᱟ ᱢᱩᱪᱟᱹᱫ ᱜᱮ᱾ ᱴᱷᱤᱠ᱾ ᱢᱩᱪᱟᱹᱫ ᱜᱮ᱾ ᱱᱟᱯᱟᱭ ᱜᱮ᱾ ᱱᱟᱯᱟᱭ ᱜᱮ᱾ ᱛᱟᱵᱚᱱ ᱱᱟᱦᱟᱜ ᱜᱨᱤᱱ ᱨᱩᱢ ᱢᱮᱱᱟᱜᱼᱟ᱾ ᱟᱨ ᱛᱟᱵᱚᱱ ᱥᱴᱮᱡᱽ ᱱᱟᱦᱟᱜ ᱱᱚᱛᱮ ᱨᱮ ᱵᱮᱱᱟᱜ ᱠᱟᱱᱟ᱾ ᱟᱫᱚ ᱩᱱᱫᱤᱱ ᱫᱚ ᱱᱟᱦᱟᱜ ᱧᱤᱫᱟᱹ ᱯᱮ ᱧᱮᱞ ᱟᱠᱟᱫᱼᱟ, ᱪᱮᱫ ᱞᱮᱠᱟ ᱯᱮ ᱧᱮᱞ ᱟᱠᱟᱫᱼᱟ ᱵᱟᱹᱧ ᱵᱟᱰᱟᱭᱟ᱾ ᱛᱚ ᱛᱮᱦᱮᱧ ᱫᱚ ᱱᱟᱦᱟᱜ ᱥᱤᱧ ᱢᱟᱨᱥᱟᱞ ᱧᱮᱞ ᱛᱟᱵᱚᱱ ᱯᱮ, ᱱᱚᱜᱼᱚ ᱱᱚᱝᱠᱟ ᱧᱮᱞᱚᱜ ᱠᱟᱱ ᱛᱟᱵᱚᱱᱟ ᱥᱴᱮᱡᱽ ᱫᱚ᱾ ᱯᱩᱨᱟᱹ ᱠᱷᱩᱱᱴᱤ ᱜᱮ ᱱᱟᱦᱟᱜ ᱛᱤᱸᱜᱩ ᱟᱠᱟᱱᱟ, ᱢᱟᱱᱮ ᱪᱮᱫ ᱠᱚ ᱞᱟᱹᱭᱟ, ᱥᱴᱤᱞ ᱨᱮᱱᱟᱜ, ᱡᱷᱚᱛᱚ ᱥᱴᱤᱞ ᱛᱮᱜᱮ ᱱᱟᱦᱟᱜ ᱛᱤᱸᱜᱩ ᱟᱠᱟᱱᱟ, ᱠᱷᱩᱱᱴᱤ ᱫᱚ ᱵᱟᱭ ᱞᱟᱜᱟᱣ ᱟᱠᱟᱱᱟ, ᱢᱟᱫ ᱠᱷᱩᱱᱴᱤ ᱠᱚᱫᱚ᱾ ᱱᱚᱜᱼᱚ ᱱᱚᱝᱠᱟ ᱛᱟᱵᱚᱱ ᱧᱮᱞᱚᱜ ᱠᱟᱱᱟ ᱯᱩᱨᱟᱹ ᱯᱷᱨᱚᱱᱴ ᱠᱷᱚᱱᱟᱜ ᱫᱚ ᱱᱟᱦᱟᱜ᱾ ᱟᱨ ᱛᱟᱵᱚᱱ ᱱᱟᱦᱟᱜ ᱱᱚᱜᱼᱚᱸᱰᱮ ᱠᱷᱚᱱᱟᱜ ᱱᱚᱰᱮ ᱫᱷᱟᱹᱵᱤᱡ ᱱᱟᱦᱟᱜ ᱡᱷᱟᱞᱚᱨ ᱞᱟᱜᱟᱜᱼᱟ, ᱡᱷᱟᱞᱚᱨ ᱟᱹᱣᱨᱤ ᱞᱟᱜᱟᱜᱼᱟ ᱱᱟᱦᱟᱜ᱾ ᱟᱨ ᱛᱟᱵᱚᱱ ᱱᱟᱦᱟᱜ ᱱᱚᱛᱮ ᱨᱮᱦᱚᱸ ᱚᱱᱟ ᱠᱷᱩᱱᱴᱤ ᱞᱟᱜᱟᱜ ᱠᱟᱱᱟ, ᱥᱴᱤᱞ ᱠᱷᱩᱱᱴᱤ ᱜᱮ ᱱᱟᱦᱟᱜ ᱡᱷᱚᱛᱚ᱾ ᱱᱚᱛᱮ ᱨᱮᱱᱟᱜ ᱟᱹᱣᱨᱤ ᱠᱚᱢᱯᱞᱤᱴᱚᱜᱼᱟ᱾ ᱠᱚᱢᱯᱞᱤᱴ ᱞᱮᱱᱠᱷᱟᱱ ᱱᱟᱦᱟᱜ ᱤᱧ ᱪᱮᱥᱴᱟᱭᱟ ᱟᱯᱮ ᱧᱮᱞ ᱦᱚᱪᱚ ᱞᱟᱜᱟᱱ᱾ ᱛᱚ ᱛᱤᱱ ᱜᱷᱟᱹᱲᱤᱡ ᱱᱟᱦᱟᱜ ᱤᱧ ᱛᱟᱦᱮᱱ ᱠᱟᱱᱟ ᱱᱟᱦᱟᱜ ᱱᱚᱰᱮ᱾ ᱟᱨ ᱦᱚᱲ ᱠᱷᱚᱱᱟᱜ ᱫᱚ ᱱᱟᱦᱟᱜ ᱵᱷᱤᱱᱟᱹ ᱜᱮ ᱛᱟᱵᱚ ᱟᱵᱚᱣᱟᱜ ᱥᱴᱮᱡᱽ ᱫᱚ᱾ ᱱᱚᱣᱟ ᱫᱚ ᱱᱟᱦᱟᱜ ᱴᱤ ᱞᱮᱵᱮᱞ ᱠᱟᱱᱟ, ᱦᱮᱸ ᱪᱮ? ᱱᱚᱰᱮ ᱱᱟᱦᱟᱜ LCD ᱛᱟᱦᱮᱱᱟ ᱱᱟᱦᱟᱜ ᱱᱚᱰᱮ᱾ ᱱᱚᱰᱮ ᱛᱟᱵᱚᱱ LCD ᱠᱚ ᱞᱟᱜᱟᱣᱟ ᱱᱟᱦᱟᱜ᱾ ᱟᱨ ᱱᱚᱣᱟ ᱫᱚ ᱩᱥᱩᱞ ᱜᱮᱭᱟ, ᱛᱟᱨᱯᱚᱨᱮ ᱢᱮᱱ ᱯᱮᱱᱰᱮᱞ ᱫᱚ ᱠᱟᱹᱴᱤᱡ ᱞᱟᱛᱟᱨ ᱧᱚᱜ ᱜᱮᱭᱟ᱾ ᱟᱫᱚ ᱜᱨᱤᱞ ᱠᱷᱩᱱᱴᱤ ᱱᱟᱦᱟᱜ ᱥᱟᱭᱤᱰ ᱨᱮ ᱞᱟᱜᱟᱣ ᱩᱛᱟᱹᱨ ᱮᱱᱟ᱾ ᱟᱨ ᱱᱤᱝᱠᱟᱹ ᱜᱮ ᱱᱟᱦᱟᱜ ᱧᱮᱞ ᱦᱚᱪᱚᱭᱮᱫ ᱯᱮ ᱛᱟᱵᱚᱱ ᱱᱤᱛᱚᱜ ᱫᱚ ᱱᱟᱦᱟᱜ᱾ ᱡᱷᱟᱞᱚᱨ ᱞᱟᱜᱟᱣ ᱪᱟᱹᱞᱩ ᱟᱠᱟᱱᱟ᱾ ᱱᱚᱛᱮ ᱨᱮ ᱛᱟᱵᱚᱱ ᱴᱤᱠᱤᱴ ᱠᱟᱣᱩᱱᱴᱟᱨ, ᱟᱨ ᱱᱚᱛᱮ ᱨᱮ ᱢᱮᱱ ᱜᱮᱴ ᱛᱟᱵᱚᱱ ᱱᱚᱝᱠᱟ ᱨᱮᱰᱤ ᱩᱛᱟᱹᱨ ᱮᱱᱟ᱾ ᱟᱨ ᱱᱚᱛᱮ ᱨᱮ ᱛᱟᱵᱚᱱ ᱯᱨᱚᱪᱟᱨ ᱜᱟᱹᱰᱤ ᱱᱟᱦᱟᱜ ᱱᱚᱰᱮ ᱠᱚ ᱪᱟᱞᱟᱜ ᱠᱟᱱᱟ ᱱᱟᱦᱟᱜ, ᱩᱱᱠᱩ ᱥᱟᱨ ᱛᱟᱠᱚ᱾ ᱟᱨ ᱚᱱᱚᱱᱛᱚ ᱵᱟᱹᱵᱩ ᱛᱟᱵᱚᱱ ᱱᱟᱦᱟᱜ ᱮ ᱮᱞᱟᱣᱩᱱᱥ ᱧᱚᱜᱟ, ᱪᱮᱫ ᱞᱮᱠᱟᱭ ᱮᱞᱟᱣᱩᱱᱥ ᱮᱜᱼᱟ᱾ ᱢᱟᱥᱮ ᱚᱱᱚᱱᱛᱚ ᱵᱟᱹᱵᱩ, ᱢᱤᱫ ᱫᱷᱟᱣ᱾ ᱴᱤᱠᱤᱴ ᱨᱮᱭᱟᱜ ᱜᱚᱱᱚᱝ VIP 200 ᱴᱟᱠᱟ, ᱫᱷᱟᱹᱨᱛᱤ ᱟᱭᱳ ᱠᱚᱞᱮ ᱢᱮᱱᱫᱚ ᱜᱨᱟᱣᱩᱱᱰ 120 ᱴᱟᱠᱟ᱾ ᱪᱟᱹᱞᱩᱭᱮᱱᱟ, ᱪᱟᱹᱞᱩᱭᱮᱱᱟ, ᱠᱟᱣᱩᱱᱴᱟᱨ ᱪᱟᱹᱞᱩ ᱜᱮᱭᱟ, ᱠᱟᱣᱩᱱᱴᱟᱨ ᱪᱟᱹᱞᱩ ᱜᱮᱭᱟ, ᱠᱟᱣᱩᱱᱴᱟᱨ ᱪᱟᱹᱞᱩ ᱜᱮᱭᱟ, ᱠᱟᱣᱩᱱᱴᱟᱨ ᱪᱟᱹᱞᱩ ᱜᱮᱭᱟ᱾ ᱴᱤᱠᱤᱴ ᱦᱟᱛᱟᱣ ᱵᱮᱱᱟ, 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 ᱴᱤᱠᱤᱴ ᱦᱟᱛᱟᱣ ᱵᱮᱱᱟ᱾ ᱥᱟᱱᱛᱟᱲ ᱡᱟᱹᱛᱤ ᱵᱷᱟᱜᱟᱱ ᱞᱟᱹᱜᱤᱫ ᱥᱮᱴᱮᱨ ᱠᱟᱱᱟ ᱛᱮᱦᱮᱧ᱾ ᱧᱮᱞ ᱦᱤᱡᱩᱜ ᱠᱟᱱᱟᱭ ᱱᱟᱣᱟ ᱥᱮᱨᱢᱟ ᱨᱮ ᱱᱟᱣᱟ ᱵᱟᱢᱯᱟᱨ ᱦᱤᱴ ᱟᱫᱷᱟᱞ ᱯᱩᱛᱤ ᱵᱟᱹᱲᱤᱡ ᱟᱞᱚᱢ ᱵᱷᱟᱹᱵᱤᱭᱟ ᱵᱤᱫᱟᱹᱭ ᱵᱮᱲᱟ ᱨᱮ᱾ ᱛᱤᱠᱤᱱ ᱪᱟᱸᱫᱚᱭ ᱟᱹᱪᱩᱨᱮᱱᱟ, ᱟᱹᱪᱩᱨ ᱪᱟᱸᱫᱚᱭ ᱦᱟᱹᱥᱩᱨ ᱮᱱᱟ᱾ ᱛᱤᱠᱤᱱ ᱪᱟᱸᱫᱚᱭ ᱟᱹᱪᱩᱨᱮᱱᱟ, ᱟᱹᱪᱩᱨ ᱪᱟᱸᱫᱚᱭ ᱦᱟᱹᱥᱩᱨ ᱮᱱᱟ᱾ ᱩᱠᱩᱨ ᱜᱟᱛᱮ, ᱟᱢ ᱧᱩᱛᱩᱢ ᱜᱟᱞᱟᱝ ᱜᱟᱵᱟᱝ ᱵᱟᱦᱟ ᱢᱟᱞᱟ ᱵᱟᱝ ᱜᱮ ᱧᱮᱞᱚᱜ, ᱟᱢ ᱧᱩᱛᱩᱢ ᱵᱟᱦᱟ ᱢᱟᱞᱟ ᱜᱚᱥᱚ ᱢᱩᱥᱩᱫᱚᱜ ᱠᱟᱱ, ᱟᱢ ᱧᱩᱛᱩᱢ ᱜᱟᱞᱟᱝ ᱜᱟᱵᱟᱝ ᱵᱟᱦᱟ ᱢᱟᱞᱟ ᱜᱚᱥᱚ ᱢᱩᱥᱩᱫᱚᱜ ᱠᱟᱱ᱾ ᱥᱟᱹᱨᱤ ᱜᱮ ᱨᱮ ᱜᱟᱛᱮ, ᱢᱟᱥᱮ ᱞᱟᱹᱭ ᱢᱮ, ᱛᱤᱥᱮᱢ ᱤᱫᱤᱭᱤᱧᱟ ᱟᱯᱮ ᱚᱲᱟᱜ ᱛᱮ? ᱥᱟᱹᱨᱤ ᱜᱮ ᱜᱟᱛᱮ, ᱵᱟᱹᱲᱤᱡ ᱟᱞᱚᱢ ᱵᱷᱟᱹᱵᱤᱧᱟ ᱵᱤᱫᱟᱹᱭ ᱵᱮᱲᱟ ᱨᱮ᱾ ᱚᱱᱮ ᱠᱚ ᱢᱮᱱ, ᱥᱚᱲᱮ ᱫᱟᱠᱟ ᱫᱚ ᱪᱮᱦᱨᱟ ᱧᱮᱞᱚᱜ ᱥᱟᱥᱟᱝ ᱧᱮᱞᱚᱜ ᱮᱱᱟᱝ, ᱥᱚᱲᱮ ᱫᱟᱠᱟ ᱫᱚ ᱪᱮᱦᱨᱟ ᱧᱮᱞᱚᱜ ᱥᱟᱥᱟᱝ ᱧᱮᱞᱚᱜ ᱮᱱᱟᱝ, ᱡᱩᱣᱟᱹᱱ ᱦᱚᱲᱢᱚ ᱫᱚ ᱨᱮᱸᱜᱮᱡ ᱧᱮᱞᱚᱜ ᱥᱩᱨ ᱨᱮ ᱜᱟᱛᱮ ᱛᱟᱦᱮᱱ ᱮᱱᱟᱝ᱾ ᱟᱠᱚ ᱦᱟᱱᱛᱮ ᱯᱨᱚᱪᱟᱨ ᱠᱚ ᱪᱟᱞᱟᱜᱼᱟ, ᱟᱞᱮ ᱫᱚ ᱦᱟᱱᱛᱮ ᱦᱟᱴ ᱥᱮᱱ ᱞᱮ ᱪᱟᱞᱟᱣ ᱤᱫᱤᱜ ᱠᱟᱱᱟ ᱱᱟᱦᱟᱜ᱾ ᱦᱟᱴ ᱨᱮᱵᱚᱱ ᱧᱮᱞᱟ ᱱᱟᱦᱟᱜ ᱪᱮᱫ ᱠᱚ ᱱᱟᱦᱟᱜ ᱠᱚ ᱟᱹᱜᱩ ᱟᱠᱟᱜᱼᱟ᱾ ᱱᱚᱜᱼᱚ ᱱᱚᱝᱠᱟ ᱛᱟᱵᱚᱱ ᱦᱟᱴ ᱨᱮᱠᱚ ᱟᱹᱜᱩ ᱟᱠᱟᱜᱼᱟ᱾ ᱱᱚᱣᱟ ᱪᱮᱫ ᱠᱟᱱᱟ ᱱᱚᱣᱟ ᱫᱚ? ᱱᱚᱣᱟ ᱫᱚ, ᱦᱮᱸ, ᱯᱩᱴᱠᱟᱹ ᱟᱲᱟᱜ᱾ ᱯᱩᱴᱠᱟᱹ ᱟᱲᱟᱜ? ᱦᱳᱭ᱾ ᱱᱚᱣᱟ ᱢᱟ ᱦᱮᱸᱥᱟᱜ ᱥᱟᱠᱟᱢ ᱞᱮᱠᱟ ᱧᱮᱞᱚᱜ ᱠᱟᱱᱟ ᱥᱮ? ᱦᱮᱸᱥᱟᱜ ᱥᱟᱠᱟᱢ ᱞᱮᱠᱟ ᱧᱮᱞᱚᱜ ᱠᱟᱱᱟ, ᱯᱩᱴᱠᱟᱹ ᱟᱲᱟᱜ᱾ ᱦᱳᱭ, ᱦᱮᱸᱥᱟᱜ ᱟᱲᱟᱜ᱾ ᱛᱤᱱᱟᱹᱜ ᱠᱟᱛᱮ ᱱᱚᱣᱟ ᱫᱚ? 20 ᱴᱟᱠᱟ ᱯᱟᱣ, 80 ᱴᱟᱠᱟ ᱠᱤᱞᱳ᱾ ᱦᱮᱸ, ᱦᱮᱸ᱾ 80 ᱴᱟᱠᱟ ᱠᱤᱞᱳ᱾ ᱱᱚᱛᱮ ᱨᱮᱠᱚ ᱟᱹᱜᱩ ᱟᱠᱟᱫᱼᱟ᱾ ᱦᱮᱸᱥᱟᱜ ᱟᱲᱟᱜ ᱞᱮᱠᱟ ᱧᱮᱞᱚᱜ ᱠᱟᱱᱟ᱾ ᱤᱧ ᱫᱚ ᱦᱮᱸᱥᱟᱜ ᱟᱲᱟᱜ ᱤᱧ ᱵᱷᱟᱹᱵᱤ ᱞᱮᱜᱼᱟ᱾ ᱱᱚᱰᱮ ᱦᱚᱸᱠᱚ ᱟᱹᱜᱩ ᱟᱠᱟᱫ ᱱᱚᱜᱼᱚᱭ ᱯᱩᱴᱠᱟᱹᱞ ᱟᱲᱟᱜ᱾ ᱦᱚᱯᱚᱱ ᱫᱷᱟᱨᱟ ᱜᱮ ᱦᱟᱴ ᱠᱟᱱᱟ ᱱᱚᱣᱟ ᱫᱚ᱾ ᱟᱫᱚ ᱱᱤᱛᱚᱜ ᱫᱚ ᱦᱟᱴ ᱠᱷᱚᱱᱟᱜ ᱦᱚᱸᱞᱮ ᱩᱰᱩᱠᱮᱱᱟ᱾ ᱱᱚᱜᱼᱚᱭ ᱱᱤᱱ ᱢᱟᱨᱟᱝ ᱦᱟᱴ᱾ ᱟᱫᱚ ᱫᱟᱬᱟᱱ ᱞᱮ ᱪᱟᱞᱟᱣ ᱩᱛᱟᱹᱨᱚᱜ ᱠᱟᱱᱟ᱾ ᱚᱸᱰᱮ ᱠᱷᱚᱱᱟᱜ ᱫᱚ ᱱᱚᱣᱟ ᱵᱟᱭᱤᱠ ᱛᱮᱞᱮ ᱦᱮᱡ ᱮᱱᱟ᱾ ᱟᱫᱚ ᱯᱮ ᱦᱚᱲ ᱞᱮ ᱫᱩᱲᱩᱵ ᱞᱮᱱᱟ ᱛᱚ, ᱟᱫᱚ ᱚᱱᱟ ᱠᱷᱟᱹᱛᱤᱨ ᱱᱟᱦᱟᱜ ᱟᱫᱚ ᱜᱚᱱᱮᱥ ᱵᱟᱹᱵᱩᱭ ᱦᱮᱡ ᱮᱱᱟ ᱠᱟᱨ ᱛᱮ᱾ ᱟᱫᱚ ᱱᱟᱣᱟ ᱨᱮᱞᱤᱧ ᱩᱪᱟᱹᱲᱚᱜ ᱠᱟᱱᱟ ᱱᱟᱦᱟᱜ ᱵᱤᱡᱚᱭ ᱫᱟ ᱛᱟᱹᱞᱤᱧ ᱫᱚ ᱱᱟᱦᱟᱜ᱾ ᱱᱚᱛᱮ ᱨᱮ ᱥᱤᱵᱱᱟᱛᱷ ᱵᱟᱹᱵᱩ ᱫᱚ ᱱᱟᱦᱟᱜ ᱚᱲᱟᱜ ᱪᱟᱞᱟᱣ ᱧᱚᱜᱚᱜᱼᱟ ᱵᱟᱝ? ᱦᱳᱭ, ᱦᱳᱭ, ᱚᱲᱟᱜ ᱪᱟᱞᱟᱣ ᱧᱚᱜᱚᱜᱼᱟ᱾ ᱜᱚᱱᱮᱥ ᱵᱟᱹᱵᱩ ᱱᱟᱦᱟᱜ ᱰᱨᱟᱭᱵᱷᱟᱨ ᱢᱮᱱᱟᱭᱟ᱾ ᱦᱮᱸ, ᱦᱮᱸ᱾ ᱵᱟᱡᱟᱨ ᱱᱟᱦᱟᱜ᱾ ᱟᱫᱚ ᱛᱟᱵᱚᱱ ᱱᱟᱦᱟᱜ ᱯᱮᱲᱟ ᱚᱲᱟᱜ ᱥᱮᱴᱮᱨ ᱩᱛᱟᱹᱨ ᱦᱩᱭ ᱟᱠᱟᱱᱟ᱾ ᱟᱨ ᱱᱚᱣᱟ ᱯᱮᱲᱟ ᱚᱲᱟᱜ ᱨᱮ ᱱᱩᱜᱼᱩ ᱱᱩᱠᱩ ᱦᱟᱹᱠᱩ ᱧᱮᱞ ᱠᱚ ᱛᱟᱵᱚᱱ ᱯᱮ, ᱛᱤᱱᱟᱹᱜ ᱪᱮᱦᱨᱟ ᱠᱚ ᱧᱮᱞᱚᱜ ᱠᱟᱱᱟ, ᱮᱠᱫᱚᱢ ᱨᱚᱝᱜᱤᱱ ᱜᱮ, ᱯᱩᱨᱟᱹ ᱥᱚᱱᱟ ᱞᱮᱠᱟ ᱠᱚ ᱧᱮᱞᱚᱜ ᱠᱟᱱᱟ, ᱨᱩᱯᱟᱹ ᱞᱮᱠᱟ ᱠᱚ ᱧᱮᱞᱚᱜ ᱠᱟᱱᱟ, ᱟᱹᱰᱤ ᱪᱮᱦᱨᱟ ᱜᱮᱠᱚ ᱧᱮᱞᱚᱜ ᱠᱟᱱᱟ ᱵᱷᱟᱹᱭ᱾ ᱱᱩᱠᱩ ᱫᱚ ᱱᱟᱦᱟᱜ ᱠᱟᱹᱪ ᱵᱷᱤᱛᱤᱨ ᱨᱮ ᱢᱮᱱᱟᱜ ᱠᱚᱣᱟ᱾ ᱟᱨ ᱢᱮᱠᱥᱤᱢᱟᱢ ᱚᱲᱟᱜ ᱠᱚᱨᱮ ᱱᱩᱠᱩ ᱦᱟᱹᱠᱩ ᱫᱚᱠᱚ ᱫᱚᱦᱚ ᱠᱟᱠᱚ ᱜᱮᱭᱟ, ᱦᱮᱸ ᱪᱮ? ᱦᱟᱹᱠᱩ ᱠᱚ ᱫᱚᱦᱚ ᱠᱟᱠᱚᱣᱟ ᱱᱚᱣᱟ ᱠᱷᱟᱹᱛᱤᱨ ᱡᱮ ᱦᱟᱹᱠᱩᱣᱟᱜ ᱢᱮᱫᱦᱟ ᱧᱮᱞ ᱠᱟᱛᱮ ᱡᱟᱦᱟᱱ ᱠᱟᱹᱢᱤᱢ ᱩᱰᱩᱠ ᱞᱮᱱᱠᱷᱟᱱ ᱫᱚ ᱚᱱᱟ ᱥᱟᱹᱜᱩᱱᱚᱜᱼᱟ ᱪᱮᱛᱟ ᱠᱚ ᱞᱟᱹᱭᱟ᱾ ᱚᱱᱠᱟ ᱢᱟᱱᱮ ᱯᱩᱨᱩᱫᱷᱩᱞ ᱠᱚ ᱢᱚᱪᱟ ᱠᱷᱚᱱᱟᱜ ᱟᱸᱡᱚᱢ ᱦᱩᱭ ᱠᱟᱱᱟ ᱟᱨ ᱪᱮᱫ᱾ ᱴᱷᱤᱠ ᱜᱮᱭᱟ ᱛᱟᱵᱚᱱ, ᱟᱫᱚ ᱤᱱᱟᱹᱜ ᱜᱮᱵᱚᱱ ᱧᱮᱞ ᱠᱚᱣᱟ ᱦᱟᱹᱠᱩ ᱫᱚ᱾ ᱟᱫᱚ ᱱᱤᱛᱚᱜ ᱫᱚ ᱱᱟᱦᱟᱜ ᱯᱮᱲᱟ ᱚᱲᱟᱜ ᱠᱷᱚᱱᱟᱜ ᱫᱚ ᱱᱟᱦᱟᱜ ᱩᱰᱩᱠᱚᱜ ᱦᱩᱭᱩᱜ ᱠᱟᱱᱟ, ᱡᱚᱢ ᱧᱩ ᱵᱟᱲᱟ ᱠᱟᱛᱮ, ᱦᱮᱸ ᱪᱮ᱾ ᱟᱫᱚ ᱡᱚᱢ ᱧᱩ ᱠᱚᱫᱚ ᱱᱟᱦᱟᱜ ᱵᱟᱹᱧ ᱫᱮᱠᱷᱟᱣᱟᱫ ᱯᱮᱭᱟ᱾ ᱡᱤᱞ, ᱦᱟᱹᱠᱩ, ᱚᱸᱰᱟ ᱯᱷᱚᱸᱰᱟ ᱡᱟᱦᱟᱸ ᱜᱮ ᱫᱩᱱᱤᱭᱟᱹ ᱨᱮᱱᱟᱜ ᱛᱟᱦᱮᱸ ᱠᱟᱱᱟ, ᱡᱚᱛᱚ ᱡᱚᱢ ᱧᱩ ᱦᱩᱭᱱᱟ᱾ ᱚᱸᱰᱮ ᱠᱟᱹᱴᱤᱡ ᱨᱮᱥᱴ ᱧᱚᱜ ᱦᱩᱭ ᱞᱮᱱᱟ᱾ ᱢᱤᱫ ᱰᱚᱸᱰᱮᱠ ᱨᱮᱥᱴ ᱵᱟᱲᱟ ᱠᱟᱛᱮ ᱱᱟᱦᱟᱜ ᱟᱫᱚ ᱱᱤᱛᱚᱜ ᱫᱚ ᱱᱟᱦᱟᱜ ᱩᱰᱩᱠ ᱦᱩᱭᱩᱜ ᱠᱟᱱᱟ᱾ ᱡᱟᱛᱨᱟ ᱪᱟᱵᱟ ᱟᱠᱟᱱᱟ, ᱯᱩᱨᱟᱹ ᱥᱟᱸᱭ ᱥᱟᱸᱭ ᱨᱟᱲᱟ ᱠᱚ ᱪᱷᱩᱴᱟᱹᱣ ᱟᱠᱟᱱᱟ, ᱦᱚᱨᱚᱵᱚᱨᱚ᱾ ᱴᱟᱭᱤᱢ 6ᱴᱟ ᱜᱮ ᱦᱩᱭᱩᱜ ᱠᱟᱱᱟ᱾ ᱦᱮᱸ, ᱡᱚᱛᱚ ᱦᱚᱲ ᱜᱮ ᱱᱟᱦᱟᱜ ᱦᱚᱨᱚᱵᱚᱨᱚ ᱨᱮ ᱢᱮᱱᱟᱜ ᱞᱮᱭᱟ᱾ ᱱᱤᱡᱮ ᱦᱚᱸ ᱥᱮᱛᱟᱜ ᱨᱮᱱᱟᱜ ᱱᱤᱛᱚ ᱠᱚᱨᱢᱚ ᱠᱚ ᱠᱚᱨᱟᱣ ᱪᱟᱵᱟ ᱠᱟᱛᱮ ᱩᱰᱩᱠᱚᱜ ᱦᱩᱭᱩᱜᱼᱟ ᱪᱮ᱾ ᱟᱫᱚ ᱛᱟᱵᱚᱱ ᱵᱤᱡᱚᱭ ᱫᱟ ᱫᱚ ᱱᱟᱦᱟᱜ ᱞᱮ ᱵᱷᱮᱡᱟ ᱜᱚᱫ ᱠᱟᱫᱮᱭᱟ᱾ ᱟᱨ ᱵᱤᱡᱚᱭ ᱫᱟ ᱫᱚ ᱱᱟᱦᱟᱜ ᱪᱟᱞᱟᱣᱮᱱᱟ ᱚᱲᱟᱜ ᱱᱟᱦᱟᱜ, ᱢᱟᱱᱮ ᱮᱢᱟᱨᱡᱮᱱᱥᱤ ᱞᱟᱹᱠᱛᱤ ᱯᱟᱲᱟᱣᱮᱱᱟ᱾ ᱟᱨ ᱛᱟᱵᱚᱱ ᱟᱞᱮ ᱫᱚ ᱦᱟᱱᱛᱮ ᱟᱹᱰᱤ ᱥᱟᱺᱜᱤᱧ ᱞᱮ ᱪᱟᱞᱟᱣ ᱞᱮᱱᱟ, ᱮᱠᱫᱚᱢ ᱜᱟᱰᱟ᱾ ᱜᱟᱰᱟ ᱠᱷᱚᱱᱟᱜ ᱯᱷᱨᱮᱥ ᱦᱮᱡ ᱠᱟᱛᱮ, ᱱᱟᱥᱛᱟ ᱠᱚ ᱡᱚᱢ ᱵᱟᱲᱟ ᱠᱟᱛᱮ, ᱱᱤᱛᱚᱜ ᱫᱚ ᱱᱟᱦᱟᱜ ᱞᱮ ᱥᱮᱴᱮᱨᱮᱱᱟ ᱱᱚᱣᱟ ᱡᱟᱛᱨᱟ ᱯᱷᱤᱞᱰ᱾ ᱟᱫᱚ ᱱᱤᱛᱚᱜ ᱫᱚ ᱱᱟᱦᱟᱜ ᱱᱩᱠᱤᱱ ᱵᱟᱹᱵᱩ ᱛᱟᱹᱠᱤᱱ ᱫᱚ ᱱᱟᱦᱟᱜ ᱠᱤᱱ ᱨᱩᱣᱟᱹᱲᱟ, ᱜᱚᱱᱮᱥ ᱵᱟᱹᱵᱩ ᱟᱨ ᱥᱤᱵᱱᱟᱛᱷ ᱵᱟᱹᱵᱩ ᱫᱚ᱾ ᱟᱨ ᱟᱞᱮ ᱫᱚ ᱱᱟᱦᱟᱜ ᱞᱮ ᱪᱟᱞᱟᱜᱼᱟ ᱵᱟᱥ ᱜᱟᱹᱰᱤ ᱛᱮ ᱮᱠᱫᱚᱢ ᱨᱟᱭᱨᱚᱝᱯᱩᱨ᱾ ᱢᱮᱱ ᱧᱚᱜᱟ ᱥᱮ ᱢᱩᱪᱟᱹᱫ ᱵᱮᱲᱟ ᱨᱮ? ᱟᱹᱰᱤ ᱛᱟᱡᱟ ᱜᱮ ᱵᱩᱡᱷᱟᱹᱣ ᱮᱱᱟ, ᱵᱩᱡᱷᱟᱹᱣ ᱪᱮ? ᱦᱳᱭ, ᱦᱳᱭ᱾ ᱢᱟᱱᱮ ᱜᱚᱴᱟ ᱧᱤᱫᱟᱹ ᱩᱸᱫᱮ ᱦᱩᱭᱮᱱ ᱨᱮᱦᱚᱸ, ᱢᱟᱱᱮ ᱚᱠᱟ ᱞᱮᱠᱟᱛᱮ ᱧᱤᱫᱟᱹ ᱵᱤᱛᱟᱹᱭᱮᱱᱟ, ᱢᱟᱱᱮ ᱫᱷᱚᱨᱟ ᱜᱮ ᱵᱟᱹᱞᱤᱧ ᱫᱷᱚᱨᱟ ᱞᱮᱫᱼᱟ᱾ ᱦᱮᱸ᱾ ᱟᱹᱞᱤᱧᱟᱜ ᱟᱨᱦᱚᱸ ᱦᱩᱱᱟᱹᱝ ᱞᱤᱧ ᱢᱮᱱᱮᱫ ᱛᱟᱦᱮᱸᱫ, ᱟᱹᱵᱤᱱᱟᱜ ᱚᱱᱟ ᱜᱩᱰᱩᱢ ᱜᱩᱰᱩᱢ ᱯᱮᱰ ᱵᱟᱡᱟᱣ᱾ ᱪᱮᱫ ᱞᱮᱠᱟ ᱜᱚᱱᱮᱥ ᱵᱟᱹᱵᱩ? ᱟᱹᱰᱤ ᱵᱷᱮᱜᱟᱨ᱾ ᱦᱳᱭ᱾ ᱮᱱᱮᱡ ᱠᱚ ᱚᱱᱠᱟ ᱠᱩᱰᱟᱹ ᱠᱚ ᱞᱩᱦᱩ ᱠᱮᱫ ᱛᱟᱦᱮᱸᱫ ᱟᱹᱵᱤᱱᱟᱜ ᱵᱟᱡᱽᱱᱟ ᱨᱮ᱾ ᱦᱳᱭ, ᱦᱳᱭ᱾ ᱯᱩᱨᱟᱹ᱾ ᱟᱪᱪᱷᱟ᱾ ᱯᱮᱰ ᱴᱨᱟᱭ ᱞᱟᱹᱜᱤᱫ ᱛᱮ ᱱᱚᱢᱵᱚᱨ 1 ᱢᱮᱱᱟᱜ ᱠᱤᱱᱟ ᱥᱤᱞᱮᱠᱥᱚᱱ᱾ ᱟᱫᱚ ᱛᱟᱵᱚᱱ ᱯᱩᱨᱟᱹ ᱟᱸᱜᱟᱛ ᱨᱮ ᱱᱟᱦᱟᱜ ᱵᱟᱱᱟᱨ ᱴᱨᱚᱠ ᱞᱳᱰ ᱪᱟᱵᱟ ᱦᱩᱭ ᱩᱛᱟᱹᱨ ᱮᱱᱟ᱾ ᱟᱫᱚ ᱤᱧ ᱦᱚᱸ ᱱᱟᱦᱟᱜ ᱱᱚᱰᱮ ᱦᱮᱡ ᱠᱟᱛᱮ ᱟᱨᱦᱚᱸ ᱫᱟᱠᱟ ᱠᱚᱧ ᱡᱚᱢ ᱩᱛᱟᱹᱨ ᱠᱮᱜᱼᱟ᱾ ᱟᱨ ᱛᱟᱵᱚᱱ ᱱᱟᱦᱟᱜ ᱟᱹᱰᱤ ᱞᱚᱜᱚᱱ ᱞᱮ ᱩᱰᱩᱠᱚᱜᱼᱟ, ᱦᱮᱸ ᱪᱮ? ᱟᱫᱚ ᱛᱟᱵᱚᱱ ᱴᱷᱤᱠ ᱜᱮᱭᱟ, ᱵᱚᱥ ᱱᱟᱛᱮ ᱩᱰᱩᱠ ᱩᱛᱟᱹᱨ ᱮᱱᱟ ᱟᱨ ᱴᱨᱚᱠ ᱠᱚᱦᱚᱸ ᱢᱤᱫ ᱥᱟᱶᱛᱮ ᱩᱰᱩᱠᱚᱜ ᱠᱟᱱ ᱛᱟᱞᱮᱭᱟ᱾ ᱟᱨ ᱛᱮᱦᱮᱧ ᱫᱚ ᱱᱟᱦᱟᱜ ᱯᱨᱳᱜᱨᱟᱢ ᱢᱮᱱᱟᱜᱼᱟ ᱠᱩᱞᱰᱤᱦᱟ ᱜᱩᱨᱩ ᱢᱚᱭᱥᱟᱬᱤ᱾ ᱟᱞᱮᱭᱟᱜ ᱵᱚᱥ ᱛᱮᱦᱮᱧ ᱫᱚ ᱱᱟᱦᱟᱜ ᱯᱟᱹᱪᱷᱞᱟᱹ ᱛᱮ ᱨᱟᱠᱟᱵᱚᱜ ᱠᱟᱱᱟ᱾ ᱦᱚᱨ ᱠᱚ ᱠᱟᱹᱴᱤᱡ ᱮᱴᱟᱜ ᱨᱚᱠᱚᱢ ᱫᱷᱟᱨᱟ ᱜᱮᱭᱟ ᱥᱮ, ᱥᱟᱢᱟᱝ ᱥᱮᱱ ᱛᱮᱫᱚ ᱵᱟᱭ ᱨᱟᱠᱟᱵ ᱫᱟᱲᱮᱭᱟᱜᱼᱟ, ᱰᱷᱟᱝᱚᱜᱼᱟ ᱯᱟᱹᱪᱷᱞᱟᱹ ᱥᱮᱱ ᱛᱟᱭᱚᱢ ᱨᱮ᱾ ᱚᱱᱟ ᱠᱷᱟᱹᱛᱤᱨ ᱛᱮᱦᱮᱧ ᱫᱚ ᱱᱟᱦᱟᱜ ᱯᱟᱹᱪᱷᱞᱟᱹ ᱛᱮ ᱨᱟᱠᱟᱵ ᱮᱱᱟ ᱦᱟᱱᱮ ᱥᱚᱡᱷᱮ ᱱᱤᱛᱚᱜ ᱫᱚ ᱦᱤᱡᱩᱜᱼᱟ᱾ ᱟᱫᱚ ᱛᱟᱵᱚ ᱛᱮᱦᱮᱧ ᱫᱚ ᱱᱟᱦᱟᱜ 23 ᱛᱟᱹᱨᱤᱠᱷ, ᱟᱨ 23 ᱛᱟᱹᱨᱤᱠᱷ ᱯᱨᱳᱜᱨᱟᱢ ᱠᱷᱟᱹᱛᱤᱨ ᱡᱟᱦᱟᱸ ᱞᱮᱠᱟ ᱱᱟᱦᱟᱜ ᱞᱮ ᱦᱚᱨᱚᱵᱚᱨᱚᱜ ᱠᱟᱱ ᱛᱟᱦᱮᱸᱫ, ᱫᱟᱬᱟ ᱫᱟᱬᱤᱜ ᱠᱟᱱ ᱛᱟᱦᱮᱸᱫ ᱞᱮ, ᱟᱫᱚ ᱚᱱᱟ 23 ᱛᱟᱹᱨᱤᱠᱷ ᱯᱨᱳᱜᱨᱟᱢ ᱡᱟᱦᱟᱸ ᱠᱩᱞᱰᱤᱦᱟᱹ ᱛᱟᱦᱮᱸ ᱠᱟᱱᱟ ᱜᱩᱨᱩ ᱢᱚᱭᱥᱟᱬᱤ, ᱚᱱᱟ ᱯᱨᱳᱜᱨᱟᱢ ᱫᱚ ᱱᱟᱦᱟᱜ ᱠᱮᱱᱥᱮᱞ ᱟᱠᱟᱱ ᱛᱟᱵᱚᱣᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾